ᱱᱤᱛᱚᱜ ᱱᱚᱰᱮ ᱦᱮᱡ ᱦᱩᱭ ᱠᱟᱱᱟ ᱵᱩᱠᱩᱞ ᱛᱚᱞᱟ, ᱵᱩᱠᱩᱞ ᱵᱩᱴᱟᱹ ᱠᱟᱱᱟ ᱠᱷᱤᱨᱯᱟᱹᱭ ᱨᱮᱭᱟᱜ᱾ ᱚᱱᱟ ᱫᱚ ᱯᱟᱹᱦᱲᱤ ᱟᱛᱳ ᱠᱚ ᱞᱟᱹᱭᱟ ᱫᱤᱠᱩ ᱛᱮᱫᱚ, ᱥᱟᱱᱛᱟᱲ ᱛᱮᱫᱚ ᱠᱚ ᱢᱮᱛᱟᱜ ᱠᱟᱱᱟ ᱵᱩᱠᱩᱞ ᱵᱩᱴᱟᱹ᱾ ᱱᱚᱰᱮ ᱜᱮ ᱵᱟᱨ ᱯᱮ ᱦᱚᱲ ᱧᱟᱢ ᱦᱩᱭ ᱠᱟᱱᱟ ᱵᱟᱨᱫᱷᱚᱠᱚ ᱵᱷᱟᱛᱟ ᱞᱟᱹᱜᱤᱫ, ᱱᱚᱣᱟ ᱞᱚᱠᱰᱟᱣᱩᱱ ᱨᱮᱠᱚ ᱧᱟᱢ ᱠᱟᱜᱼᱟ᱾ ᱚᱱᱟᱜᱮ ᱠᱟᱹᱴᱤᱡ ᱵᱚᱱ ᱠᱟᱛᱷᱟ ᱵᱚᱱ ᱟᱸᱡᱚᱢ ᱛᱟᱠᱚᱣᱟ ᱱᱚᱰᱮ ᱠᱷᱚᱱᱟᱜ᱾ ᱛᱟᱦᱞᱮ ᱟᱹᱵᱤᱱᱟᱜ ᱧᱩᱛᱩᱢ ᱫᱚ? ᱟᱹᱞᱤᱧᱟᱜ ᱥᱚᱞᱢᱟ ᱥᱚᱨᱮᱱ᱾ ᱡᱚᱦᱟᱨ ᱵᱤᱱ, ᱡᱚᱦᱟᱨ᱾ ᱡᱚᱦᱟᱨ ᱵᱤᱱ, ᱡᱚᱦᱟᱨ ᱵᱤᱱ᱾ ᱟᱹᱵᱤᱱᱟᱜ ᱧᱩᱛᱩᱢ ᱫᱚ? ᱥᱚᱞᱢᱟ ᱥᱚᱨᱮᱱ᱾ ᱟᱨ ᱡᱮ ᱱᱚᱜᱼᱚᱭ ᱵᱟᱨᱫᱷᱚᱠᱚ ᱵᱷᱟᱛᱟ ᱵᱤᱱ ᱧᱟᱢ ᱠᱟᱫᱟ, ᱱᱚᱣᱟ ᱫᱚ ᱛᱤᱥ ᱵᱤᱱ ᱧᱟᱢ ᱠᱟᱫᱟ? ᱦᱮᱸ, ᱞᱚᱠᱰᱟᱣᱩᱱ ᱤᱭᱟᱹ ᱨᱮ᱾ ᱞᱚᱠᱰᱟᱣᱩᱱ ᱢᱚᱫᱽᱫᱷᱮ ᱨᱮᱵᱤᱱ ᱧᱟᱢ ᱠᱟᱫᱟ? ᱦᱮᱸ᱾ ᱞᱚᱠᱰᱟᱣᱩᱱ ᱨᱮ ᱡᱟᱦᱟᱸ ᱯᱚᱨᱤᱡᱟᱭ ᱥᱨᱚᱢᱤᱠ ᱠᱷᱚᱱ ᱡᱟᱦᱟᱸ SDO ᱮᱢᱟ ᱯᱮ ᱠᱟᱱᱟᱭ, ᱥᱩᱫᱷᱩ ᱥᱟᱱᱛᱟᱲ ᱠᱚ ᱡᱟᱦᱟᱸ, ᱚᱱᱟ ᱵᱤᱱ ᱧᱟᱢ ᱠᱟᱫᱟ? ᱦᱮᱸ, ᱚᱱᱟ ᱠᱟᱜᱚᱡᱽ ᱯᱚᱛᱨᱚ ᱡᱚᱛᱚ ᱞᱤᱧ ᱤᱭᱟᱹ ᱠᱟᱫᱟ᱾ ᱤᱭᱟᱹ ᱠᱟᱛᱮᱫ ᱤᱫᱤᱭᱟᱹ, ᱤᱭᱟᱹ ᱮᱢᱟᱫᱮ ᱜᱤᱫᱽᱨᱟᱹ ᱢᱤᱫᱴᱟᱝ, ᱩᱱᱤ ᱟᱹᱞᱤᱧ ᱜᱮ ᱤᱫᱤ ᱠᱮᱫᱟᱭ᱾ ᱤᱫᱤ ᱠᱟᱛᱮᱫ ᱱᱚᱜᱼᱚᱭ ᱞᱚᱠᱰᱟᱣᱩᱱ ᱨᱮᱜᱮ ᱞᱤᱧ ᱧᱟᱢ ᱠᱟᱫᱟ ᱯᱚᱭᱥᱟ᱾ ᱚ᱾ ᱴᱷᱤᱠ ᱜᱮᱭᱟ, ᱟᱨᱚ ᱡᱟᱦᱟᱸᱭ ᱱᱚᱰᱮ ᱵᱚᱱ ᱧᱟᱢᱮᱫ ᱠᱚᱣᱟ, ᱢᱤᱫᱴᱟᱝ ᱵᱚᱭᱚᱥᱠᱚ ᱦᱚᱲ ᱢᱮᱱᱟᱭ ᱛᱟᱵᱚᱱᱟ᱾ ᱟᱹᱵᱤᱱᱟᱜ ᱧᱩᱛᱩᱢ ᱫᱚ? ᱥᱚᱱᱟᱛᱚᱱ ᱦᱟᱸᱥᱫᱟ᱾ ᱥᱚᱱᱟᱛᱚᱱ ᱦᱟᱸᱥᱫᱟ᱾ ᱟᱹᱵᱤᱱ ᱦᱚᱸ ᱱᱚᱣᱟ ᱵᱟᱨᱫᱷᱚᱠᱚ ᱵᱷᱟᱛᱟ ᱵᱤᱱ ᱧᱟᱢ ᱠᱟᱫᱟ? ᱦᱮᱸ᱾ ᱛᱤᱥ ᱵᱤᱱ ᱧᱟᱢ ᱠᱟᱫᱟ? ᱞᱚᱠᱰᱟᱣᱩᱱ ᱨᱮᱜᱮ᱾ ᱞᱚᱠᱰᱟᱣᱩᱱ ᱨᱮᱜᱮ ᱵᱤᱱ ᱧᱟᱢ ᱠᱟᱫᱟ? ᱦᱮᱸ᱾ ᱛᱤᱱᱟᱹᱜ ᱠᱟᱛᱮ ᱵᱤᱱ ᱧᱟᱢ ᱠᱟᱫᱟ? ᱛᱤᱱᱟᱹᱜ? 1000 ᱴᱟᱠᱟ᱾ 1000 ᱴᱟᱠᱟ ᱠᱟᱛᱮ᱾ ᱚᱱᱟ ᱡᱮ ᱞᱚᱠᱰᱟᱣᱩᱱ ᱨᱮ ᱱᱚᱣᱟ ᱵᱟᱨᱫᱷᱚᱠᱚ ᱵᱷᱟᱛᱟ ᱵᱤᱱ ᱧᱟᱢ ᱠᱮᱫᱟ, ᱛᱤᱱᱟᱹᱜ ᱠᱟᱹᱢᱤ ᱨᱮ ᱮᱢᱮᱫ ᱛᱟᱹᱵᱤᱱᱟᱭ? ᱠᱟᱹᱢᱤ ᱨᱮᱫᱚ ᱵᱷᱟᱜᱮ ᱜᱮ ᱮᱢ ᱫᱟᱭ, ᱵᱟᱝ ᱧᱟᱢᱮᱫ ᱛᱟᱦᱮᱸ ᱠᱟᱱᱟ, ᱚᱱᱟ ᱤᱭᱟᱹ ᱨᱮ ᱧᱟᱢ ᱠᱟᱱᱟ᱾ ᱛᱟᱯᱚᱨᱮ ᱡᱟᱦᱟᱸ ᱚᱱᱟ ᱞᱚᱠᱰᱟᱣᱩᱱ ᱨᱮ ᱯᱚᱨᱤᱡᱟᱭ ᱥᱨᱚᱢᱤᱠ ᱨᱮᱭᱟᱜ ᱡᱟᱦᱟᱸ SDO special ᱵᱷᱟᱵᱛᱮ ᱡᱟᱦᱟᱸ ᱥᱟᱱᱛᱟᱲ ᱠᱚ ᱮᱢᱟ ᱠᱚ ᱠᱟᱱᱟᱭ, ᱦᱮᱸ᱾ ᱚᱱᱟ ᱠᱚ ᱟᱹᱵᱤᱱ ᱵᱤᱱ ᱧᱟᱢ ᱠᱟᱫᱟ? ᱪᱟᱣᱞᱮ ᱠᱚ, ᱤᱭᱟᱹ ᱠᱚ? ᱦᱮᱸ᱾ ᱦᱮᱸ, ᱱᱚᱰᱮ ᱡᱚᱛᱚ ᱜᱩᱞᱟᱹ ᱢᱮᱱᱟᱜ ᱯᱮᱭᱟ 60 ᱵᱚᱭᱮᱥ ᱪᱮᱛᱟᱱ ᱨᱮ, ᱦᱮᱸ᱾ ᱩᱢᱮᱨ ᱡᱚᱛᱚ ᱯᱮ ᱧᱟᱢ ᱠᱟᱜᱼᱟ? ᱡᱚᱛᱚ ᱜᱮᱞᱮ ᱧᱟᱢ ᱠᱟᱫᱟ᱾ ᱦᱮᱸ᱾ ᱴᱷᱤᱠ ᱜᱮᱭᱟ ᱛᱚ᱾ ᱱᱚᱜᱼᱚᱭ ᱵᱚᱱ ᱟᱸᱡᱚᱢ ᱠᱮᱫ ᱛᱟᱠᱚᱣᱟ ᱱᱚᱰᱮᱱ ᱠᱚᱣᱟᱜ, ᱦᱚᱲᱟᱜ ᱠᱟᱛᱷᱟ ᱵᱟᱨᱛᱟ, ᱡᱷᱚᱛᱚ ᱜᱮᱠᱚ SDO ᱚᱥᱤᱢ ᱵᱟᱹᱵᱩᱣᱟᱜ ᱤᱭᱟᱹᱛᱮ, ᱟᱺᱜᱤᱵᱷᱟᱨ ᱛᱮ ᱡᱷᱚᱛᱚ ᱦᱚᱲ ᱜᱮᱠᱚ ᱧᱟᱢ ᱠᱟᱫᱟ᱾ ᱱᱩᱭ ᱚᱥᱤᱢ ᱵᱟᱹᱵᱩ ᱫᱚ ᱟᱹᱰᱤ ᱡᱳᱨ ᱱᱚᱰᱮᱱ ᱠᱚ ᱥᱟᱱᱛᱟᱲᱮ ᱵᱷᱟᱜᱮ ᱠᱚᱣᱟ, ᱱᱚᱣᱟ ᱡᱚᱛᱚ ᱜᱩᱞᱟᱹ ᱢᱮᱱᱟᱜ ᱠᱚᱣᱟ ᱥᱮ ᱱᱚᱣᱟ ᱜᱷᱟᱴᱟᱞ ᱤᱭᱟᱹ ᱨᱮᱱ, ᱡᱚᱛᱚ ᱥᱟᱱᱛᱟᱲ ᱜᱮ ᱟᱹᱰᱤ ᱡᱳᱨᱮ ᱵᱷᱟᱜᱮ ᱟᱠᱚᱣᱟᱭ᱾ ᱚᱱᱟ ᱠᱷᱟᱹᱛᱤᱨ ᱱᱩᱭ ᱦᱚᱸ ᱥᱟᱱᱛᱟᱲ ᱯᱨᱚᱛᱤ ᱫᱚᱨᱚᱫ ᱢᱮᱱᱟᱜ ᱠᱷᱟᱹᱛᱤᱨ ᱡᱟᱦᱟᱸᱭ ᱠᱚ ᱞᱚᱠᱰᱟᱣᱩᱱ ᱨᱮ ᱡᱚᱢ ᱵᱟᱝ ᱠᱚ ᱧᱟᱢ ᱠᱟᱫᱟ ᱥᱮ ᱵᱟᱨᱫᱷᱚᱠᱚ ᱵᱷᱟᱛᱟ ᱠᱚ ᱵᱟᱝ ᱠᱚ ᱧᱟᱢ ᱠᱟᱫᱟ, ᱡᱷᱚᱛᱚ ᱜᱮᱠᱚ ᱧᱟᱢ ᱠᱟᱜ ᱠᱚᱣᱟ᱾ আমি এই মুহূর্তে এসে উপস্থিত হয়েছি ᱠᱷᱤᱨᱯᱟᱭ ᱯᱳᱣᱨᱚᱥᱚᱵᱷᱟ ᱮᱞᱟᱠᱟ ᱨᱮ᱾ ᱚᱸᱰᱮᱱ ᱠᱚ ᱡᱟᱦᱟᱸ ᱥᱟᱱᱛᱟᱲ ᱟᱵᱚ ᱵᱚᱭᱦᱟ ᱠᱚ ᱢᱮᱱᱟᱜ ᱠᱚ ᱛᱟᱵᱚᱱᱟ, ᱟᱵᱚᱨᱮᱱ ᱜᱮ, ᱱᱩᱠᱩᱣᱟᱜ ᱟᱹᱰᱤ ᱫᱤᱱ ᱨᱮᱭᱟᱜ ᱫᱟᱹᱵᱤ ᱛᱟᱦᱮᱸ ᱠᱟᱱ ᱛᱟᱠᱚᱣᱟ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱨᱛᱤ ᱟᱨ ᱚᱱᱟ ᱥᱟᱶ ᱥᱟᱞᱟᱜ ᱥᱤᱫᱩ ᱠᱟᱹᱱᱩᱣᱟᱜ ᱢᱩᱨᱛᱤ᱾ ᱚᱱᱟ ᱮᱠᱷᱚᱱᱳ ᱫᱤᱨᱜᱷᱚ ᱫᱤᱱ ᱟᱱᱫᱳᱞᱚᱱ ᱠᱟᱛᱮ ᱦᱚᱸ ᱵᱟᱝᱠᱚ ᱧᱟᱢ ᱞᱮᱫ ᱛᱮ, ᱚᱱᱟ ᱵᱟᱠᱷᱨᱟ ᱛᱮ 30 ᱡᱩᱱ ᱢᱚᱝᱜᱚᱞᱵᱟᱨ ᱦᱤᱞᱳᱜ ᱰᱟᱦᱟᱨ ᱡᱟᱸᱜᱮ ᱫᱟᱨᱟᱢ ᱠᱚ ᱫᱚᱦᱚ ᱟᱠᱟᱫᱟ᱾ ᱚᱱᱟ ᱵᱟᱠᱷᱨᱟ ᱛᱮᱜᱮ ᱵᱟᱨ ᱯᱮ ᱠᱟᱛᱷᱟ ᱱᱩᱠᱩ ᱴᱷᱮᱱ ᱠᱷᱚᱱᱟᱜ ᱵᱚᱱ ᱟᱸᱡᱚᱢᱟ᱾ ᱡᱚᱦᱟᱨ᱾ ᱦᱮᱸ᱾ ᱟᱹᱞᱤᱧ ᱫᱚ ᱥᱩᱠᱪᱟᱸᱫᱽ ᱥᱚᱨᱮᱱ᱾ ᱛᱤᱨᱯᱳᱭ ᱨᱤᱱ ᱵᱟᱥᱤᱱᱫᱟ ᱠᱟᱱᱟᱞᱤᱧ᱾ ᱟᱜᱟᱢᱤ 30 ᱡᱩᱱ ᱟᱞᱮ ᱛᱤᱨᱯᱳᱭ ᱠᱷᱮᱨᱣᱟᱞ ᱠᱚᱞᱭᱟᱱ ᱥᱚᱢᱤᱛᱤ ᱦᱚᱛᱮᱛᱮ ᱜᱷᱮᱨᱟᱣ ᱠᱚᱨᱢᱚᱥᱩᱪᱤ ᱞᱤᱧ ᱫᱚᱦᱚ ᱟᱠᱟᱫᱟᱞᱮ ᱯᱚᱠᱠᱷᱚ ᱠᱷᱚᱱᱟᱜ᱾ ᱫᱤᱨᱜᱷᱚ ᱫᱤᱱ ᱨᱮᱱᱟᱜ ᱫᱟᱹᱵᱤ, ᱱᱤᱭᱟᱹ ᱫᱟᱹᱵᱤ ᱞᱟᱹᱭ ᱞᱮᱱᱠᱷᱟᱱ ᱡᱟᱦᱟᱸᱭᱟᱜ ᱠᱟᱛᱷᱟ ᱢᱤᱫ ᱫᱷᱟᱣ ᱚᱱᱛᱚᱛᱚ ᱞᱟᱹᱭ ᱫᱚ ᱦᱩᱭᱩᱜ ᱜᱮᱭᱟ᱾ ᱩᱱᱤ ᱫᱚ ᱦᱩᱭᱩᱜ ᱠᱟᱱᱟᱭ ᱢᱟᱱᱚᱛᱟᱱ ᱵᱚᱸᱜᱟ ᱛᱟᱞᱟ ᱟᱠᱟᱱ ᱥᱚᱢᱵᱷᱩ ᱥᱚᱨᱮᱱ ᱢᱚᱦᱟᱥᱚᱭ᱾ ᱩᱱᱤ ᱠᱷᱤᱨᱯᱟᱹᱭ ᱨᱤᱱᱤᱡ ᱠᱚᱢᱤᱥᱚᱱᱟᱨᱮ ᱛᱟᱦᱮᱸ ᱠᱟᱱᱟᱭ 15 ᱵᱚᱪᱷᱚᱨ ᱱᱟᱜᱟᱫ᱾ ᱚᱱᱟ ᱢᱚᱫᱽᱫᱷᱮ ᱨᱮ 90-91 ᱥᱟᱞ, 1990-91 ᱥᱟᱞ ᱨᱮ ᱩᱱᱤ ᱵᱷᱟᱭᱤᱥ ᱪᱮᱭᱟᱨᱢᱮᱱᱮ ᱛᱟᱦᱮᱸ ᱠᱟᱱᱟᱭ᱾ ᱩᱱ ᱠᱷᱚᱱᱟᱜ ᱜᱮ ᱚᱱᱟ ᱫᱟᱹᱵᱤ ᱫᱟᱣᱟ ᱫᱚ ᱛᱟᱦᱮᱸ ᱠᱟᱱ ᱛᱟᱭᱟ ᱡᱮ ᱠᱷᱤᱨᱯᱟᱹᱭ, ᱩᱱᱤᱭᱟᱜ ᱠᱩᱠᱢᱩ ᱛᱟᱦᱮᱸ ᱠᱟᱱ ᱛᱟᱭᱟ ᱠᱷᱤᱨᱯᱟᱹᱭ ᱦᱟᱞᱞᱟ ᱫᱤᱜᱷᱤ ᱢᱳᱲ ᱨᱮ ᱥᱤᱫᱩ ᱟᱨ ᱠᱟᱹᱱᱩᱣᱟᱜ ᱢᱩᱨᱛᱤ ᱛᱷᱟᱯᱚᱱ ᱞᱟᱹᱜᱤᱫ᱾ ᱟᱞᱮ ᱫᱚ ᱩᱱ ᱡᱚᱠᱷᱚᱱ ᱫᱚ ᱦᱩᱰᱤᱧ ᱜᱮᱞᱮ ᱛᱟᱦᱮᱸ ᱠᱟᱱᱟ, ᱞᱟᱹᱭ ᱵᱟᱲᱟ ᱠᱮᱫ ᱞᱮᱭᱟᱭ᱾ ᱟᱞᱮ ᱡᱚᱠᱷᱚᱱ ᱞᱮ ᱜᱮᱭᱟᱱ ᱮᱱᱟ, ᱩᱱ ᱡᱚᱠᱷᱚᱱ ᱠᱷᱚᱱᱟᱜ ᱜᱮᱭᱟᱱ ᱯᱚᱨᱮ 1999, 2000 ᱥᱟᱞ ᱱᱟᱜᱟᱫ ᱢᱤᱫ ᱫᱷᱟᱣ ᱵᱟᱨ ᱫᱷᱟᱣ ᱟᱞᱮ ᱠᱷᱤᱨᱯᱟᱹᱭ ᱯᱳᱣᱨᱚᱥᱚᱵᱷᱟ ᱨᱤᱱᱤᱡ ᱪᱮᱭᱟᱨᱢᱮᱱ ᱥᱚᱸᱜᱮ ᱞᱮ ᱜᱟᱞᱢᱟᱨᱟᱣ ᱦᱚᱸᱞᱮ ᱜᱟᱞᱢᱟᱨᱟᱣ ᱠᱟᱫᱟ, ᱰᱮᱯᱩᱴᱮᱥᱚᱱ ᱛᱟᱞᱟ ᱛᱮᱞᱮ ᱮᱢ ᱵᱟᱲᱟ ᱟᱠᱟᱫᱮᱭᱟ᱾ ᱵᱟᱨ ᱵᱟᱨ ᱤᱱᱠᱟᱹ ᱯᱨᱚᱛᱤᱥᱨᱩᱛᱤ ᱮᱢ ᱠᱟᱫ ᱞᱮᱭᱟᱭ, ᱦᱮᱸ, ᱠᱚᱨᱟᱣ ᱟᱞᱮ, ᱠᱚᱨᱟᱣ ᱟᱞᱮ᱾ ᱮᱠᱷᱚᱱᱳ ᱡᱟᱵᱚᱛ ᱟᱞᱮ 2016, 17, 18, ᱯᱮ ᱯᱩᱱ ᱫᱷᱟᱣ ᱤᱱᱠᱟᱹ ᱰᱮᱯᱩᱴᱮᱥᱚᱱ ᱜᱷᱮᱨᱟᱣ ᱠᱚᱨᱢᱚᱥᱩᱪᱤ ᱞᱮ ᱠᱚᱨᱟᱣ ᱠᱟᱫᱟ ᱯᱳᱣᱨᱚᱥᱚᱵᱷᱟ ᱪᱮᱭᱟᱨᱢᱮᱱ᱾ ᱮᱠᱷᱚᱱᱳ ᱡᱟᱵᱚᱛ ᱟᱞᱮᱭᱟᱜ ᱡᱟᱦᱟᱸ ᱫᱟᱹᱵᱤ, ᱠᱷᱤᱨᱯᱟᱹᱭ ᱦᱟᱞᱞᱟ ᱫᱤᱜᱷᱤ ᱨᱮ ᱥᱤᱫᱩ ᱠᱟᱹᱱᱩᱣᱟᱜ ᱢᱩᱨᱛᱤ ᱯᱨᱚᱛᱤᱥᱛᱷᱟᱯᱚᱱ ᱦᱩᱭᱩᱜᱼᱟ᱾ ᱟᱨ 2 ᱱᱚᱢᱵᱚᱨ ᱫᱟᱹᱵᱤ ᱦᱩᱭᱩᱜ ᱛᱟᱦᱮᱸ ᱠᱟᱱ ᱛᱟᱞᱮᱭᱟ, ᱠᱷᱤᱨᱯᱟᱹᱭ ᱠᱚᱫᱚᱢᱠᱩᱱᱰᱩ ᱢᱳᱲ ᱠᱷᱚᱱᱟᱜ ᱫᱷᱚᱨᱚᱢᱯᱩᱨ ᱯᱚᱨᱡᱚᱱᱛᱚ ᱡᱟᱦᱟᱸ ᱨᱟᱥᱛᱟ ᱦᱮᱱᱟᱜᱼᱟ, ᱚᱱᱟ ᱯᱚᱱᱰᱤᱛ ᱨᱚᱜᱷᱩᱱᱟᱛᱷ ᱢᱩᱨᱢᱩ ᱰᱟᱦᱟᱨ ᱢᱮᱱᱛᱮ ᱧᱩᱢ ᱩᱪᱷᱟᱹᱱ ᱦᱩᱭᱩᱜᱼᱟ᱾ ᱟᱨ ᱢᱤᱫᱴᱟᱝ ᱡᱟᱦᱟᱸ ᱫᱟᱹᱵᱤ, ᱚᱱᱟ ᱫᱚ ᱦᱩᱭᱩᱜ ᱠᱟᱱᱟ 3 ᱱᱚᱢᱵᱚᱨ ᱫᱟᱹᱵᱤ᱾ ᱚᱱᱟ ᱫᱟᱹᱵᱤ ᱫᱚ ᱠᱷᱤᱨᱯᱟᱹᱭ ᱨᱮᱱ ᱥᱟᱱᱟᱢ ᱠᱷᱮᱨᱣᱟᱞ ᱛᱚᱛᱷᱟ ᱟᱹᱫᱤᱵᱟᱹᱥᱤ ᱵᱚᱭᱦᱟ ᱵᱚᱦᱤᱱ ᱠᱚᱣᱟᱜ ᱥᱟᱨᱵᱤᱠ ᱩᱱᱱᱚᱭᱚᱱ, ᱦᱚᱸᱜᱼᱚ ᱱᱤᱭᱟᱹ ᱫᱟᱹᱵᱤ ᱛᱟᱞᱟᱛᱮ ᱟᱞᱮ ᱟᱜᱟᱢᱤ 30 ᱡᱩᱱ ᱦᱩᱞ ᱫᱤᱵᱚᱥ ᱩᱯᱚᱞᱚᱠ, ᱦᱩᱞ ᱫᱤᱵᱚᱥ ᱦᱤᱞᱳᱜ ᱟᱞᱮ ᱦᱩᱞ ᱫᱤᱵᱚᱥ ᱩᱫᱽᱡᱟᱯᱚᱱ ᱠᱚᱢᱤᱴᱤ ᱯᱚᱠᱠᱷᱚ ᱠᱷᱚᱱᱟᱜ ᱟᱨ ᱠᱷᱮᱨᱣᱟᱞ ᱠᱚᱞᱭᱟᱱ ᱥᱚᱢᱤᱛᱤ ᱠᱷᱚᱱᱟᱜ ᱨᱟᱥᱛᱟ ᱰᱟᱦᱟᱨ ᱜᱷᱮᱨᱟᱣ ᱠᱚᱨᱢᱚᱥᱩᱪᱤ ᱞᱮ ᱫᱚᱦᱚ ᱟᱠᱟᱫᱟ᱾ ᱛᱟᱨ ᱥᱟᱛᱷᱮ ᱥᱟᱛᱷᱮ ᱯᱳᱣᱨᱚᱥᱚᱵᱷᱟ ᱜᱷᱮᱨᱟᱣ ᱠᱚᱨᱢᱚᱥᱩᱪᱤ᱾ ᱟᱨ ᱱᱚᱜᱼᱚ ᱱᱟ ᱡᱮ ᱟᱯᱮᱭᱟᱜ ᱫᱟᱹᱵᱤ ᱠᱚ, ᱮᱠᱷᱚᱱ ᱯᱚᱨᱡᱚᱱᱛᱚ ᱪᱮᱫ ᱠᱚᱯᱮ ᱧᱟᱢ ᱠᱮᱫᱟ ᱥᱮ ᱟᱨ ᱵᱟᱝ ᱯᱮ ᱧᱟᱢ ᱠᱮᱫᱟ? ᱧᱟᱢ ᱫᱚ ᱮᱠᱷᱚᱱ ᱯᱚᱨᱡᱚᱱᱛᱚ ᱥᱮᱨᱚᱠᱚᱢ ᱚᱱᱮ ᱯᱨᱚᱛᱤᱥᱨᱩᱛᱤ ᱢᱚᱫᱽᱫᱷᱮ ᱨᱮᱜᱮ ᱟᱵᱚᱫᱽᱫᱷᱚ ᱦᱮᱱᱟᱜᱼᱟ᱾ ᱟᱫᱚ ᱢᱤᱫ ᱵᱟᱨ ᱳᱭ ᱥᱟᱨᱵᱤᱠ ᱩᱱᱱᱚᱭᱚᱱ ᱞᱮᱠᱟᱛᱮ ᱦᱚᱭᱛᱚ ᱢᱤᱫ ᱵᱟᱨ ᱠᱷᱮᱨᱣᱟᱞ ᱠᱚᱣᱟᱜ ᱚᱲᱟᱜ ᱦᱩᱭ ᱠᱟᱱᱟ ᱯᱨᱚᱫᱷᱟᱱ ᱢᱚᱱᱛᱨᱤ ᱟᱵᱟᱥ ᱡᱳᱡᱚᱱᱟ᱾ ᱛᱟᱪᱷᱟᱲᱟ ᱥᱮᱨᱚᱠᱚᱢ ᱥᱟᱨᱵᱤᱠ ᱩᱱᱱᱚᱭᱚᱱ ᱫᱚ ᱵᱟᱝ ᱦᱩᱭ ᱠᱟᱱᱟ᱾ ᱟᱨ ᱱᱤᱭᱟᱹ ᱡᱟᱦᱟᱸ ᱢᱮᱱ ᱫᱟᱹᱵᱤ, ᱥᱚᱢᱵᱷᱩ ᱥᱚᱨᱮᱱᱟᱜ ᱠᱩᱠᱢᱩ, ᱚᱱᱟ ᱥᱟᱹᱨᱤ ᱞᱟᱹᱜᱤᱫ 30 ᱛᱟᱹᱨᱤᱠᱷ ᱞᱮ ᱫᱚᱦᱚ ᱟᱠᱟᱫᱟ ᱡᱟᱦᱟᱸ, ᱚᱱᱟ ᱫᱚ ᱮᱠᱷᱚᱱᱳ ᱚᱵᱫᱤ ᱳᱭ ᱟᱸᱡᱚᱢ ᱫᱟᱞᱮ ᱥᱮ ᱪᱮᱫ ᱱᱚᱵᱟᱱᱱᱚ ᱯᱚᱨᱡᱚᱱᱛᱚ ᱥᱮ ᱪᱮᱫ ᱯᱳᱣᱨᱚᱥᱚᱵᱷᱟ ᱪᱮᱭᱟᱨᱢᱮᱱ ᱱᱤᱝᱠᱟᱹᱭ ᱟᱵᱮᱫᱚᱱ ᱫᱚ ᱯᱟᱴᱷᱟᱣ ᱟᱠᱟᱫᱟᱭ, ᱱᱤᱝᱠᱟᱹ ᱩᱫᱩᱜ ᱵᱟᱲᱟ ᱟᱠᱟᱫ ᱞᱮᱭᱟᱭ᱾ ᱮᱠᱷᱚᱱᱳ ᱚᱵᱫᱤ ᱫᱚ ᱮᱠᱷᱚᱱ ᱥᱮᱨᱚᱠᱚᱢ ᱵᱷᱟᱜᱮ ᱤᱭᱟᱹ ᱫᱚ ᱟᱞᱮ ᱮᱠᱷᱚᱱᱳ ᱟᱹᱣᱨᱤ ᱞᱮ ᱧᱟᱢᱟ ᱡᱮ ᱮᱠᱷᱚᱱᱳ ᱦᱩᱭᱩᱜ ᱠᱟᱱᱟ ᱥᱮ ᱦᱩᱭ ᱫᱟᱲᱮᱭᱟᱜᱼᱟ, ᱚᱱᱟ ᱴᱩᱠᱩᱱ ᱜᱮ᱾ ᱟᱨ ᱢᱤᱫᱴᱟᱝ ᱠᱟᱛᱷᱟᱧ ᱠᱩᱞᱤ ᱵᱤᱱᱟ ᱱᱚᱰᱮ, ᱩᱱᱤ ᱥᱚᱢᱵᱷᱩ ᱥᱚᱨᱮᱱ, ᱩᱱᱤ ᱫᱚ ᱟᱯᱮ ᱱᱚᱣᱟ ᱴᱚᱞᱟ ᱨᱮᱱ ᱫᱚ ᱪᱤᱞᱤ ᱛᱟᱦᱮᱸ ᱠᱟᱱᱟ? ᱟᱞᱮ ᱴᱚᱞᱟ ᱨᱮᱱ ᱫᱚ ᱵᱚᱞᱛᱮ 3 ᱱᱚᱢᱵᱚᱨ ᱣᱟᱨᱰ ᱨᱤᱱᱤᱡ ᱵᱟᱥᱤᱱᱫᱟ᱾ ᱛᱟᱛᱮ ᱚᱱᱮᱞᱤᱧ ᱞᱟᱹᱭ ᱠᱮᱫ, 15 ᱵᱚᱪᱷᱚᱨ ᱠᱟᱣᱩᱱᱥᱤᱞᱟᱨ ᱮ ᱛᱟᱦᱮᱸ ᱠᱟᱱᱟᱭ ᱟᱨ ᱦᱩᱭᱩᱜ ᱠᱟᱱᱟᱭ ᱠᱷᱤᱨᱯᱟᱹᱭ ᱯᱳᱣᱨᱚᱥᱚᱵᱷᱟ ᱨᱤᱱᱤᱡ ᱥᱟᱶᱛᱟ ᱥᱩᱥᱟᱹᱨᱤᱭᱟᱹ, ᱦᱮᱸ, ᱥᱟᱶᱛᱟ ᱥᱩᱥᱟᱹᱨᱤᱭᱟᱹ, ᱦᱮᱸ, ᱟᱨ ᱦᱩᱭᱩᱜ ᱠᱟᱱᱟ ᱚᱱᱮ ᱡᱮ ᱵᱷᱟᱭᱤᱥ ᱪᱮᱭᱟᱨᱢᱮᱱ ᱮ ᱛᱟᱦᱮᱸ ᱠᱟᱱᱟᱭ 2 ᱵᱚᱪᱷᱚᱨ, ᱳᱭ 1990 ᱟᱨ 91᱾ ᱩᱱᱤᱭᱟᱜ ᱯᱨᱚᱛᱷᱚᱢ ᱠᱷᱚᱱᱟᱜ ᱜᱮ ᱠᱩᱠᱢᱩ ᱡᱟᱦᱟᱸ ᱞᱤᱧ ᱞᱟᱹᱭᱮᱫᱟ ᱚᱱᱟ᱾ ᱚᱱᱟ ᱠᱩᱠᱢᱩ ᱜᱮ ᱮᱠᱷᱚᱱᱳ ᱵᱟᱝ ᱥᱟᱹᱨᱤ ᱜᱚᱴᱟ ᱟᱠᱟᱱ ᱛᱮ ᱟᱯᱮ ᱱᱤᱛᱚᱜ ᱯᱮ ᱦᱮᱸ, ᱩᱱᱤᱭᱟᱜ ᱠᱩᱠᱢᱩ ᱥᱟᱹᱨᱤ ᱞᱟᱹᱜᱤᱫ ᱱᱤᱛᱚᱜ ᱮᱠᱷᱚᱱ ᱜᱷᱮᱨᱟᱣ ᱚᱵᱚᱨᱳᱫᱷ ᱠᱚᱨᱢᱚᱥᱩᱪᱤ ᱞᱮ ᱫᱚᱦᱚ ᱟᱠᱟᱫᱟ 30ᱥᱮ ᱡᱩᱱ᱾ ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ!